ᱥᱟᱱᱟᱢ ᱠᱚᱜᱮ ᱡᱚᱦᱟᱨ ᱱᱚᱣᱟ ᱰᱚᱜᱚᱨ ᱵᱟᱦᱟ ᱤᱭᱩᱴᱩᱵᱽ ᱪᱮᱱᱮᱞ ᱨᱮ᱾ ᱢᱟ ᱮᱱᱠᱷᱟᱱ ᱛᱮᱦᱮᱧ ᱫᱚ ᱛᱟᱞᱮ ᱨᱮᱱᱟᱜ ᱯᱚᱠᱚᱲᱤ ᱵᱚᱱ ᱵᱮᱱᱟᱣᱟ᱾ ᱯᱳᱭᱞᱳ ᱫᱚ ᱟᱴᱟ 2 ᱜᱤᱱᱟᱹ ᱞᱤᱧ ᱦᱟᱛᱟᱣ ᱠᱟᱜᱼᱟ᱾ ᱛᱟᱨᱯᱚᱨᱮ ᱞᱤᱧ ᱦᱟᱛᱟᱣᱟ ᱚᱱᱟ ᱥᱟᱶᱛᱮ ᱢᱚᱭᱫᱟ᱾ ᱢᱚᱭᱫᱟ ᱫᱚ 1 ᱜᱤᱱᱟᱹ ᱟᱨ ᱛᱟᱞᱟ ᱞᱤᱧ ᱦᱟᱛᱟᱣᱟ᱾ ᱟᱯᱮ ᱡᱩᱫᱤ ᱯᱮ ᱢᱚᱱᱮᱭᱟ ᱡᱮ ᱮᱠᱷᱮᱱ ᱟᱴᱟ ᱛᱮᱦᱚᱸ ᱯᱮ ᱵᱮᱱᱟᱣ ᱫᱟᱲᱮᱭᱟᱜᱼᱟ, ᱟᱨ ᱵᱟᱝᱠᱷᱟᱱ ᱢᱚᱭᱫᱟ ᱢᱮᱥᱟ ᱞᱮᱠᱷᱟᱱ ᱟᱹᱰᱤ ᱵᱮᱥᱚᱜᱼᱟ, ᱡᱚᱢ ᱨᱮ ᱟᱨᱚ ᱮᱴᱟᱜ ᱥᱣᱟᱫ ᱦᱤᱡᱩᱜᱼᱟ᱾ ᱟᱨ ᱱᱚᱜᱼᱚᱭ ᱵᱩᱞᱩᱝ ᱞᱤᱧ ᱮᱢᱟᱦᱟᱜ ᱠᱟᱱᱟ ᱢᱤᱫ ᱪᱩᱴᱠᱤ ᱜᱟᱱ᱾ ᱱᱤᱛᱚᱜ ᱫᱚ ᱠᱷᱟᱵᱟᱨ ᱥᱳᱰᱟ ᱞᱤᱧ ᱮᱢᱟᱦᱟᱜᱼᱟ᱾ ᱠᱷᱟᱵᱟᱨ ᱥᱳᱰᱟ ᱡᱩᱫᱤ ᱛᱟᱦᱮᱱ ᱠᱷᱟᱱ ᱮᱢᱟᱦᱟᱜ ᱯᱮ, ᱟᱨ ᱵᱟᱝᱠᱷᱟᱱ ᱫᱚ ᱵᱟᱝ ᱨᱮᱦᱚᱸ ᱜᱟᱱᱚᱜ ᱜᱮᱭᱟ᱾ ᱱᱚᱜᱼᱚᱭ ᱛᱟᱞᱮ ᱞᱤᱧ ᱩᱨᱩᱫ ᱠᱟᱜᱼᱟ, ᱞᱟᱦᱟ ᱨᱮᱜᱮ ᱞᱤᱧ ᱩᱨᱩᱫ ᱞᱮᱫ ᱛᱟᱦᱮᱸᱱᱟ᱾ ᱛᱟᱨᱯᱚᱨᱮ ᱱᱚᱜᱼᱚᱭ ᱜᱩᱲ, ᱜᱩᱲ ᱫᱚ ᱠᱟᱹᱡ ᱫᱟᱜ ᱨᱮᱞᱤᱧ ᱞᱮᱣᱦᱟ ᱧᱚᱜᱟ, ᱪᱮᱫᱟᱜ ᱥᱮ ᱰᱷᱮᱞᱟᱠ ᱜᱮᱭᱟ, ᱟᱨ ᱜᱩᱲ ᱞᱮᱣᱦᱟ ᱠᱟᱛᱮ ᱠᱟᱹᱡ ᱪᱷᱟᱠᱟᱣ ᱧᱚᱜ ᱞᱮᱠᱷᱟᱱ ᱵᱷᱟᱜᱮᱜᱼᱟ᱾ ᱱᱚᱜᱼᱚᱭ ᱱᱤᱛᱚᱜ ᱫᱚ ᱛᱟᱞᱮ ᱵᱚᱱ ᱢᱮᱥᱟᱭᱟ᱾ ᱛᱟᱞᱮ ᱨᱮ ᱫᱟᱜ ᱟᱞᱚ ᱵᱚᱱ ᱮᱢ ᱢᱟ᱾ ᱡᱩᱫᱤ ᱫᱟᱜ ᱵᱚᱱ ᱮᱢᱟ, ᱛᱟᱦᱞᱮ ᱡᱩᱫᱤ ᱵᱮᱥᱤ ᱛᱟᱞᱮ ᱵᱟᱝ ᱛᱟᱦᱮᱱᱟ, ᱛᱟᱦᱞᱮ ᱫᱟᱜ ᱵᱚᱱ ᱮᱢᱟᱦᱟᱜᱼᱟ᱾ ᱟᱨ ᱡᱩᱫᱤ ᱵᱮᱥᱤ ᱛᱟᱞᱮ ᱛᱟᱦᱮᱱᱟ, ᱛᱟᱦᱞᱮ ᱫᱟᱜ ᱮᱢ ᱨᱮᱱᱟᱜ ᱫᱚᱨᱠᱟᱨ ᱵᱟᱝ ᱯᱟᱲᱟᱜᱼᱟ᱾ ᱱᱚᱜᱼᱚᱭ ᱜᱩᱲ ᱞᱤᱧ ᱞᱮᱣᱦᱟ ᱟᱠᱟᱜᱼᱟ, ᱱᱚᱜᱼᱚᱭ ᱜᱩᱲ ᱞᱤᱧ ᱮᱢ ᱠᱮᱜᱼᱟ᱾ ᱱᱤᱛᱚᱜ ᱫᱚ ᱚᱱᱟ ᱥᱟᱶ ᱛᱮᱜᱮ ᱵᱚᱱ ᱥᱤᱯᱤᱭᱟ᱾ ᱱᱚᱜᱼᱚᱭ ᱱᱚᱜᱼᱚ ᱱᱚᱝᱠᱟ ᱞᱤᱧ ᱥᱤᱯᱤ ᱠᱟᱜᱼᱟ᱾ ᱱᱤᱛᱚᱜ ᱫᱚ 15 ᱢᱤᱱᱤᱴ ᱜᱟᱱ ᱫᱚᱦᱚᱭᱟᱵᱚᱱ ᱨᱮᱥᱴ ᱨᱮ᱾ ᱫᱟᱯᱟᱞ ᱠᱟᱛᱮ ᱱᱚᱜᱼᱚᱭ ᱞᱤᱧ ᱫᱚᱦᱚ ᱠᱟᱜ ᱠᱟᱱᱟ᱾ 15 ᱢᱤᱱᱤᱴ ᱯᱚᱨᱮ ᱱᱚᱜᱼᱚᱭ ᱱᱤᱛᱚᱜ ᱫᱚ ᱱᱚᱜᱼᱚ ᱱᱚᱝᱠᱟ ᱦᱩᱭ ᱠᱟᱱᱟ᱾ ᱱᱤᱛᱚᱜ ᱫᱚ ᱫᱩᱥᱨᱟᱹ ᱟᱨᱦᱚᱸ ᱵᱚᱱ ᱥᱤᱯᱤᱭᱟ᱾ ᱱᱟᱥᱮᱱᱟᱜ ᱱᱚᱜᱼᱚ ᱱᱚᱝᱠᱟ, ᱵᱮᱥᱤ ᱞᱮᱯᱮᱡ ᱦᱚᱸ ᱟᱞᱚ ᱦᱩᱭᱩᱜ ᱢᱟ ᱟᱨ ᱵᱮᱥᱤ ᱠᱮᱴᱮᱡ ᱦᱚᱸ ᱟᱞᱚ ᱛᱟᱦᱮᱱ ᱢᱟ, ᱵᱟᱝᱠᱷᱟᱱ ᱫᱚ ᱵᱮᱥᱤ ᱞᱮᱯᱮᱡ ᱞᱮᱱᱠᱷᱟᱱ ᱦᱚᱸ ᱪᱟᱯᱲᱟᱜᱼᱟ᱾ ᱟᱨ ᱱᱚᱜᱼᱚᱭ ᱥᱩᱱᱩᱢ ᱱᱚᱛᱮ ᱨᱮ ᱞᱚᱞᱚ ᱟᱠᱟᱱᱟ᱾ ᱱᱤᱛᱚᱜ ᱫᱚ ᱥᱩᱱᱩᱢ ᱨᱮᱵᱚᱱ ᱟᱲᱟᱜᱟ᱾ ᱱᱚᱜᱼᱚ ᱱᱚᱝᱠᱟ ᱠᱟᱛᱮ ᱵᱚᱱ ᱟᱲᱟᱜᱟ᱾ ᱟᱯᱮ ᱦᱚᱸ ᱱᱚᱝᱠᱟ ᱜᱮ ᱵᱮᱱᱟᱣ ᱠᱟᱛᱮ ᱧᱮᱞ ᱛᱟᱵᱚᱱ ᱯᱮ, ᱟᱹᱰᱤ ᱥᱤᱵᱤᱞᱟ᱾ ᱱᱚᱝᱠᱟ ᱜᱮ ᱟᱲᱟᱜ ᱤᱫᱤᱭᱟᱞᱤᱧ ᱡᱷᱚᱛᱚ᱾ ᱱᱚᱜᱼᱚᱭ ᱱᱤᱛᱚᱜ ᱫᱚ ᱱᱚᱜᱼᱚ ᱱᱚᱝᱠᱟ ᱦᱩᱭ ᱠᱟᱱᱟ᱾ ᱱᱚᱜᱼᱚᱭ ᱤᱥᱤᱱ ᱮᱱᱟ, ᱱᱤᱛᱚᱜ ᱫᱚ ᱨᱟᱠᱟᱵᱟᱵᱚᱱ᱾ ᱱᱚᱝᱠᱟ ᱜᱮ ᱡᱷᱚᱛᱚ ᱜᱮᱞᱤᱧ ᱵᱮᱱᱟᱣ ᱯᱩᱨᱟᱹᱣᱟ᱾ ᱱᱚᱜᱼᱚ ᱱᱩᱱᱟᱹᱜ ᱢᱟᱨᱟᱝ ᱢᱟᱨᱟᱝ ᱯᱷᱩᱞᱟᱹᱣ ᱠᱟᱱᱟ᱾ ᱱᱚᱜᱼᱚ ᱱᱩᱱᱟᱹᱜ ᱞᱤᱧ ᱵᱮᱱᱟᱣ ᱠᱟᱜᱼᱟ᱾ ᱟᱨᱦᱚᱸ ᱵᱟᱹᱠᱤ ᱢᱮᱱᱟᱜᱼᱟ, ᱚᱱᱟ ᱠᱚ ᱡᱷᱚᱛᱚ ᱞᱤᱧ ᱵᱮᱱᱟᱣ ᱯᱩᱨᱟᱹᱣᱟ᱾ ᱢᱟ ᱮᱱᱠᱷᱟᱱ ᱥᱟᱱᱟᱢ ᱦᱚᱲ ᱜᱮ ᱱᱚᱝᱠᱟ ᱵᱮᱱᱟᱣ ᱠᱟᱛᱮᱫ ᱡᱚᱢ ᱛᱟᱵᱚᱱ ᱯᱮ᱾ ᱟᱨ ᱡᱩᱫᱤ ᱯᱮ ᱠᱩᱥᱤᱭᱟᱜ ᱠᱟᱱ ᱠᱷᱟᱱ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱢᱟ ᱛᱚᱵᱮ ᱥᱟᱱᱟᱢ ᱠᱚᱜᱮ ᱡᱚᱦᱟᱨ᱾